ᱠᱩᱥᱤᱭᱟᱠᱚᱣᱟ᱾ ᱪᱮᱫ ᱵᱚᱭᱦᱟ? ᱯᱟᱹᱦᱤᱞ ᱚᱠᱛᱮ ᱥᱚᱢᱚᱭ ᱫᱚ ᱯᱟᱲᱦᱟᱣ ᱠᱩᱲᱤ ᱫᱚ ᱚᱠᱚᱭ ᱠᱟᱴᱟ ᱞᱮᱸᱡᱮᱨ ᱜᱮᱛᱟᱭᱟ, ᱩᱱᱤ ᱫᱚ ᱵᱟᱭ ᱠᱩᱥᱤᱣᱟᱭᱟ᱾ ᱡᱚ ᱚᱱᱟ ᱨᱟᱪᱟᱭ ᱵᱟᱲᱟᱭᱟ᱾ ᱜᱤᱫᱽᱨᱟᱹ ᱠᱚ ᱦᱩᱭᱩᱜ ᱨᱮᱦᱚᱸ ᱤᱡ ᱵᱟᱭ ᱜᱤᱰᱤᱭᱟ᱾ ᱵᱟᱝ? ᱧᱮᱞ ᱟᱠᱚ ᱪᱮᱫ? ᱚᱠᱚᱭ ᱠᱩᱲᱤᱭᱟᱜ ᱠᱟᱴᱟ ᱯᱟᱲᱟᱜ ᱜᱮᱛᱟᱭᱟ, ᱩᱱᱤ ᱠᱩᱲᱤ ᱠᱚ ᱠᱩᱥᱤᱣᱟᱭᱟ᱾ ᱠᱚᱲᱟ ᱫᱚ ᱪᱮᱫ ᱞᱮᱠᱟᱱ ᱠᱚ ᱠᱩᱥᱤᱭᱟᱠᱚᱣᱟ? ᱚᱠᱚᱭ ᱫᱚ ᱛᱟᱨᱮᱱ ᱠᱩᱸᱫᱩ ᱜᱮᱛᱟᱭᱟ, ᱩᱱᱤ ᱠᱚᱲᱟ ᱠᱚ ᱠᱩᱥᱤᱣᱟᱭᱟ᱾ ᱵᱟᱝ, ᱱᱮᱛᱟᱨ ᱠᱟᱛᱮ ᱡᱟᱢᱟᱱᱟ ᱫᱚ ᱡᱟᱦᱟᱸ ᱛᱤᱱᱟᱹᱜ ᱵᱟᱹᱵᱩ, ᱡᱤᱱᱥ ᱯᱮᱱᱴ ᱚᱲᱮᱡ ᱵᱟᱞᱟ ᱡᱤᱱᱥ ᱯᱮᱱᱴ ᱮᱢ ᱦᱚᱨᱚᱜ ᱨᱮᱦᱚᱸ, ᱡᱟᱦᱟᱸ ᱛᱤᱱᱟᱹᱜ ᱱᱟᱣᱟ ᱱᱟᱣᱟ ᱥᱚᱨᱴ ᱮᱢ ᱦᱚᱨᱚᱜ ᱨᱮᱦᱚᱸ, ᱟᱸᱰᱚᱢ ᱪᱷᱟᱹᱛᱤᱝ ᱠᱟᱜ ᱵᱞᱮᱰ ᱛᱮᱦᱚᱸ, ᱥᱟᱶ ᱥᱟᱶᱛᱮ ᱪᱟᱥᱢᱟ ᱠᱚ ᱟᱨ ᱴᱩᱯᱨᱤ ᱠᱚ, ᱥᱟᱭᱤᱰ ᱨᱮ ᱛᱤᱸᱜᱩ ᱠᱚᱜ ᱢᱮ, ᱢᱤᱫᱴᱮᱡ ᱠᱩᱲᱤ ᱦᱚᱸ ᱵᱟᱭ ᱫᱟᱹᱲ ᱤᱫᱤᱭᱟ᱾ ᱫᱟᱹᱲ ᱤᱫᱤᱭᱟᱭ? ᱛᱤᱥ ᱦᱚᱸ ᱵᱟᱭ ᱫᱟᱹᱲ ᱤᱫᱤᱭᱟ᱾ ᱟᱢ ᱫᱚ ᱰᱷᱮᱠᱚᱡ ᱛᱟᱦᱮᱱᱟ, ᱚᱠᱚᱭ ᱫᱟᱜ ᱢᱮᱛᱟᱭᱟ, ᱰᱷᱮᱠᱚᱡ ᱛᱮ ᱟᱡ ᱛᱮᱜᱮ ᱪᱟᱞᱟᱜᱼᱟ᱾ ᱪᱮᱫ ᱵᱚᱭᱦᱟ, ᱴᱷᱤᱠ? ᱚᱠᱚᱭ ᱫᱟᱜ ᱛᱮᱛᱟᱝ ᱮᱭᱟ, ᱰᱷᱮᱠᱚᱡ ᱛᱮ ᱩᱱᱤ ᱜᱮ ᱪᱟᱞᱟᱜᱼᱟ᱾ ᱵᱟᱭ ᱪᱟᱞᱟᱜᱼᱟ? ᱟᱨᱮ, ᱟᱢ ᱫᱚᱢ ᱴᱩᱯᱨᱤ ᱟᱠᱟᱱᱟ, ᱥᱤᱫᱷᱟᱹ ᱥᱟᱫᱟ ᱦᱟᱱᱛᱮ ᱨᱮᱢ ᱛᱤᱸᱜᱩ ᱟᱠᱟᱱᱟ᱾ ᱠᱩᱲᱤ ᱟᱡ ᱛᱮ ᱪᱟᱞᱟᱜᱼᱟ? ᱡᱟᱦᱟᱸ ᱛᱤᱱᱟᱹᱜ ᱟᱢᱟᱜ ᱢᱳᱵᱟᱭᱤᱞ ᱞᱩᱛᱩᱨ ᱨᱮ ᱟᱴᱷᱲᱮ ᱠᱟᱛᱮ ᱦᱚᱸ ᱵᱟᱭ ᱪᱟᱞᱟᱜᱼᱟ᱾ ᱱᱮᱛᱟᱨ ᱠᱟᱛᱮ ᱠᱩᱲᱤ ᱠᱚ ᱦᱩᱸᱥᱤᱭᱟᱹᱨ ᱪᱟᱵᱟᱭᱮᱱᱟ᱾ ᱵᱟᱵᱟ ᱦᱚᱲ ᱟᱨ